ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, 2 ᱫᱤᱱ ᱢᱟᱲᱟᱝ ᱨᱮ ᱟᱵᱚ ᱡᱟᱦᱟᱸ ᱢᱤᱫᱴᱮᱱ ᱵᱷᱤᱰᱤᱭᱳ ᱵᱚᱱ ᱟᱯᱞᱳᱰ ᱞᱮᱫ ᱛᱟᱦᱮᱱᱟ, ᱡᱟᱦᱟᱸ ᱫᱚ ᱞᱚᱵᱚ ᱦᱟᱸᱥᱫᱟ ᱟᱨ ᱢᱟᱫᱷᱚ ᱦᱟᱸᱥᱫᱟ ᱥᱟᱠᱟᱢ ᱚᱲᱮᱡ ᱵᱟᱵᱚᱫ ᱛᱮ ᱡᱟᱦᱟᱸ ᱵᱷᱤᱰᱤᱭᱳ ᱟᱯᱞᱳᱰ ᱦᱩᱭ ᱞᱮᱱᱟ, ᱛᱚ ᱚᱱᱟ ᱵᱷᱤᱰᱤᱭᱳ ᱨᱮ ᱜᱟᱛᱮ ᱠᱚ ᱱᱚᱣᱟ ᱜᱮ ᱠᱟᱛᱷᱟᱧ ᱨᱚᱲ ᱞᱮᱫ ᱛᱟᱦᱮᱱᱟ ᱤᱧ ᱫᱚ, ᱡᱮ ᱞᱚᱵᱚ ᱦᱟᱸᱥᱫᱟ ᱫᱚ ᱢᱟᱫᱷᱚ ᱦᱟᱸᱥᱫᱟ ᱥᱟᱶᱛᱮ ᱫᱚ ᱥᱟᱠᱟᱢ ᱚᱲᱮᱡ ᱫᱚᱨᱠᱟᱨ ᱠᱟᱱ ᱛᱟᱭᱟ, ᱟᱨ ᱩᱱᱤ ᱟᱡ ᱨᱮᱱ ᱜᱤᱫᱽᱨᱟᱹ ᱡᱟᱦᱟᱸᱭ ᱫᱚ ᱯᱚᱨᱟᱭᱱᱤ ᱵᱤᱴᱤ, ᱱᱩᱭ ᱫᱚ ᱦᱟᱸᱜ ᱱᱩᱭᱟᱜ ᱫᱟᱭᱤᱛᱛᱚ ᱫᱚ ᱥᱚᱢᱯᱩᱨᱱᱚ ᱞᱚᱵᱚ ᱦᱟᱸᱥᱫᱟ ᱜᱮ ᱦᱟᱛᱟᱣ ᱦᱩᱭᱩᱜ ᱛᱟᱭᱟ, ᱱᱚᱝᱠᱟᱧ ᱨᱚᱲ ᱞᱮᱫ ᱛᱟᱦᱮᱱᱟ ᱚᱱᱟ ᱵᱷᱤᱰᱤᱭᱳ ᱨᱮ᱾ ᱛᱚ ᱜᱟᱛᱮ ᱠᱚ, ᱚᱱᱟ ᱵᱷᱤᱰᱤᱭᱳ ᱨᱮ ᱱᱚᱝᱠᱟ ᱠᱚᱢᱮᱱᱴ ᱛᱮᱠᱚ ᱫᱷᱚᱞᱟᱭ ᱠᱟᱫᱤᱧᱟ ᱥᱮ ᱟᱨ ᱢᱮᱱ ᱵᱟᱝ ᱜᱟᱱᱚᱜᱼᱟ, ᱡᱟᱦᱟᱸ ᱫᱚ ᱱᱟᱜ ᱦᱮᱸᱫᱮ ᱥᱟᱵᱚᱱ ᱮᱢ ᱠᱟᱛᱮ ᱠᱚ ᱫᱷᱚᱞᱟᱭ ᱠᱟᱫᱤᱧᱟ᱾ ᱛᱚ ᱱᱚᱣᱟ ᱵᱷᱤᱰᱤᱭᱳ ᱨᱮᱱᱟᱜ ᱠᱚᱢᱮᱱᱴ ᱨᱮ ᱵᱮᱥᱤ ᱠᱟᱛᱮ ᱫᱚ ᱧᱮᱞᱚᱜ ᱠᱟᱱᱟ ᱠᱚ ᱢᱟᱫᱷᱚ ᱦᱟᱸᱥᱫᱟ ᱨᱮᱱ ᱥᱟᱯᱳᱨᱴᱤᱭᱟᱹ ᱫᱚ, ᱥᱟᱯᱳᱨᱴᱤᱭᱟᱹ ᱜᱮ, ᱢᱮᱱ ᱫᱚ ᱱᱟᱜ ᱢᱟᱫᱷᱚ ᱦᱟᱸᱥᱫᱟ ᱟᱜ ᱫᱚ ᱠᱳᱱᱳ ᱵᱷᱩᱞ ᱵᱟᱹᱱᱩᱜ ᱛᱟᱭᱟ, ᱱᱚᱝᱠᱟᱱᱟᱜ ᱠᱟᱛᱷᱟ ᱡᱚᱛᱚ ᱠᱚ ᱢᱮᱱ ᱟᱠᱟᱜᱼᱟ ᱱᱚᱣᱟ ᱠᱚᱢᱮᱱᱴ ᱨᱮ᱾ ᱢᱮᱱᱠᱷᱟᱱ ᱢᱤᱫᱴᱟᱝ ᱵᱟᱨᱭᱟ ᱠᱚ ᱩᱰᱩᱠ ᱟᱠᱟᱱ ᱛᱟᱵᱚᱱᱟ ᱟᱨᱚ ᱡᱟᱦᱟᱸᱭ ᱠᱚᱫᱚ ᱱᱟᱜ ᱞᱚᱵᱚ ᱦᱟᱸᱥᱫᱟ ᱨᱮᱱ ᱥᱟᱯᱳᱨᱴᱤᱭᱟ, ᱢᱮᱱᱫᱚ ᱩᱱᱠᱩ ᱠᱚ ᱦᱟᱸᱜ ᱤᱧ ᱵᱟᱲᱟᱭ ᱦᱚᱪᱚᱭ ᱯᱮ ᱛᱟᱵᱚᱱᱟ ᱚᱠᱚᱭ ᱠᱚ ᱠᱟᱱᱟ ᱠᱚ᱾ ᱛᱚ ᱚᱱᱟ ᱠᱚᱢᱮᱱᱴ ᱜᱮ ᱱᱟᱜ ᱵᱚᱱ ᱯᱟᱲᱦᱟᱣᱟ ᱟᱨ ᱵᱚᱱ ᱧᱮᱞᱟ᱾ ᱛᱚ ᱩᱥᱠᱮ ᱵᱟᱫ ᱢᱟᱲᱟᱝ ᱥᱮᱫ ᱫᱚ ᱱᱟᱜ ᱵᱚᱱ ᱪᱟᱞᱟᱜ ᱠᱟᱱᱟ᱾ ᱛᱚ ᱫᱮᱞᱟ ᱵᱚᱱ ᱚᱱᱟ ᱠᱚᱢᱮᱱᱴ ᱜᱮᱵᱚᱱ ᱧᱮᱞ ᱠᱟᱜ ᱞᱮᱜᱮ᱾ ᱛᱚ ᱱᱚᱰᱮ ᱠᱚᱢᱮᱱᱴ ᱨᱮ ᱯᱟᱦᱞᱮ ᱠᱚᱢᱮᱱᱴ ᱠᱟᱜᱼᱟᱭ ᱢᱤᱫᱴᱟᱝ, ᱦᱩᱭᱩᱜ ᱠᱟᱱᱟ ᱦᱟᱸᱜ @ᱦᱮᱢᱞᱟᱞ ᱢᱩᱨᱢᱩ, ᱱᱩᱭ ᱠᱚᱢᱮᱱᱴ ᱠᱟᱜᱼᱟᱭ, ᱢᱮᱱᱫᱟ ᱥᱟᱠᱟᱢ ᱚᱲᱮᱡ ᱫᱚ ᱵᱟᱝ ᱦᱩᱭᱩᱜ ᱫᱚᱨᱠᱟᱨ᱾ ᱱᱩᱭ ᱫᱚ ᱱᱟᱜ ᱩᱱᱟᱹᱜ ᱵᱟᱹᱲᱤᱡ ᱫᱚ ᱵᱟᱭ ᱠᱚᱢᱮᱱᱴ ᱠᱟᱜᱼᱟ, ᱢᱮᱱᱠᱷᱟᱡ ᱫᱚ ᱦᱮᱢᱞᱟᱞ ᱢᱩᱨᱢᱩ ᱜᱚᱢᱠᱮᱧ ᱢᱮᱛᱟᱭᱟ, ᱟᱹᱰᱤ ᱥᱟᱨᱦᱟᱣ ᱱᱚᱣᱟ ᱠᱚᱢᱮᱱᱴ ᱞᱟᱹᱜᱤᱫ ᱛᱮ᱾ ᱢᱮᱱᱠᱷᱟᱡ ᱤᱧᱟᱹᱜ ᱦᱤᱥᱟᱹᱵ ᱨᱮᱫᱚ ᱱᱚᱰᱮ ᱫᱚ ᱱᱟᱜ ᱤᱧ ᱢᱮᱱ ᱟᱠᱟᱫᱼᱟ ᱡᱮ ᱥᱟᱠᱟᱢ ᱚᱲᱮᱡ ᱫᱚ ᱫᱚᱨᱠᱟᱨ, ᱢᱮᱱᱠᱷᱟᱡ ᱱᱩᱭ ᱱᱚᱰᱮ ᱞᱟᱹᱭᱮᱜᱼᱟᱭ ᱥᱟᱠᱟᱢ ᱚᱲᱮᱡ ᱫᱚ ᱵᱟᱝ ᱦᱩᱭᱩᱜ ᱫᱚᱨᱠᱟᱨ᱾ ᱢᱮᱱᱠᱷᱟᱡ ᱪᱮᱫᱟᱜ ᱵᱟᱝ ᱦᱩᱭᱩᱜ ᱫᱚᱨᱠᱟᱨ, ᱱᱚᱣᱟ ᱦᱟᱸᱜ ᱠᱚᱢᱮᱱᱴ ᱢᱟᱫᱽᱫᱷᱚᱢ ᱛᱮ ᱟᱨᱚ ᱨᱤᱯᱞᱟᱭ ᱮᱢᱟᱹᱧ ᱛᱟᱞᱟᱝ ᱢᱮ ᱱᱚᱣᱟᱴᱟᱜ ᱵᱷᱤᱰᱤᱭᱳ ᱨᱮ, ᱟᱨ ᱱᱤᱦᱟᱹᱛᱤ ᱧᱮᱞ ᱛᱟᱵᱚᱱ ᱢᱮ ᱟᱨ ᱱᱚᱣᱟ ᱨᱮᱱᱟᱜ ᱨᱤᱯᱞᱟᱭ ᱮᱢᱟᱹᱧ ᱢᱮ, ᱪᱮᱫᱟᱜ ᱥᱟᱠᱟᱢ ᱚᱲᱮᱡ ᱫᱚ ᱵᱟᱝ ᱦᱩᱭᱩᱜ ᱫᱚᱨᱠᱟᱨ᱾ 10 ᱵᱚᱨᱥᱚ ᱡᱮ ᱡᱚᱠᱷᱚᱱ ᱵᱟᱭ ᱛᱟᱦᱮᱸ ᱠᱟᱱᱟ ᱩᱱᱤ ᱢᱟᱫᱷᱚ ᱦᱟᱸᱥᱫᱟ, ᱡᱟᱦᱟᱸ ᱫᱚ ᱱᱟᱜ ᱞᱚᱵᱚ ᱛᱟᱠᱚ ᱚᱲᱟᱜ ᱨᱮ ᱵᱟᱭ ᱛᱟᱦᱮᱸ ᱠᱟᱱᱟ, ᱟᱨ ᱱᱤᱛᱚᱜ 10 ᱵᱚᱨᱥᱚ ᱵᱟᱫ ᱪᱟᱞᱟᱜ ᱥᱟᱱᱟᱭᱮ ᱠᱟᱱᱟ ᱞᱚᱵᱚ ᱦᱟᱸᱥᱫᱟ ᱚᱲᱟᱜ, ᱛᱚ ᱪᱮᱫᱟᱜ ᱪᱟᱞᱟᱜ ᱥᱟᱱᱟᱭᱮ ᱠᱟᱱᱟ? ᱱᱚᱣᱟ ᱨᱮᱱᱟᱜ ᱛᱮᱞᱟ ᱦᱚᱸ ᱮᱢᱟ ᱛᱟᱵᱚᱱ ᱯᱮ ᱦᱟᱸᱜ᱾ ᱛᱟᱨᱯᱚᱨᱮ @ᱥᱤᱛᱟᱨᱟᱢ ᱦᱮᱢᱵᱨᱚᱢᱮ ᱠᱚᱢᱮᱱᱴ ᱟᱠᱟᱫ ᱛᱟᱵᱚᱱᱟ᱾ ᱜᱟᱛᱮ ᱠᱚ, ᱱᱩᱭ ᱫᱚ ᱟᱹᱰᱤ ᱟᱭᱢᱟ ᱰᱮᱧᱡᱟᱨ ᱜᱮ ᱠᱚᱢᱮᱱᱴ ᱟᱠᱟᱫ ᱟᱭ, ᱰᱮᱧᱡᱟᱨ ᱜᱮ ᱠᱚᱢᱮᱱᱴ ᱟᱠᱟᱫ ᱟᱭ, ᱢᱮᱱᱫᱚ ᱥᱟᱹᱨᱤ ᱜᱮ ᱠᱚᱢᱮᱱᱴ ᱟᱠᱟᱫ ᱟᱭ᱾ ᱱᱚᱰᱮ ᱚᱞ ᱟᱠᱟᱫ ᱡᱮ ᱢᱮᱱᱫᱟ ᱞᱮᱞᱦᱟ ᱤᱭᱩᱴᱤᱭᱩᱵᱟᱨ, ᱢᱮᱱᱫᱟ ᱨᱚᱲ ᱵᱟᱭ ᱵᱟᱲᱟᱭᱟ᱾ ᱢᱮᱱᱠᱷᱟᱡ ᱜᱟᱛᱮ ᱠᱚ, ᱵᱟᱥᱛᱚᱵᱤᱠ ᱜᱮ ᱦᱟᱸᱜ ᱱᱩᱭ ᱫᱚ ᱠᱚᱢᱮᱱᱴ ᱟᱠᱟᱫᱼᱟ ᱡᱮ ᱤᱧ ᱫᱚ ᱦᱟᱸᱜ ᱞᱮᱞᱦᱟ ᱫᱚ ᱵᱟᱝ ᱠᱟᱱ ᱨᱮᱦᱚᱸᱧ, ᱢᱤᱫ ᱠᱟᱹᱴᱤᱡ ᱱᱟᱣᱟᱧ ᱠᱟᱹᱢᱤᱭᱮᱫᱟ ᱱᱚᱣᱟ ᱥᱳᱥᱟᱞ ᱢᱤᱰᱤᱭᱟ ᱨᱮᱫᱚ᱾ ᱟᱨ ᱥᱳᱥᱟᱞ ᱢᱤᱰᱤᱭᱟ ᱨᱮᱫᱚ ᱜᱩᱨᱩᱛᱛᱚᱯᱩᱨᱱᱚ ᱠᱟᱛᱮ ᱱᱤᱭᱟᱹ ᱠᱷᱟᱹᱛᱤᱨ ᱜᱮ ᱠᱟᱹᱢᱤ ᱦᱩᱭᱩᱜ ᱠᱟᱱᱟ ᱡᱮ ᱱᱚᱣᱟ ᱫᱚ ᱱᱟᱦᱟᱜ ᱫᱤᱥᱚᱢ ᱫᱩᱱᱤᱭᱟᱹ ᱨᱮ ᱟᱹᱰᱤ ᱜᱮ ᱟᱭᱢᱟ ᱵᱟᱹᱲᱤᱡ ᱦᱩᱭᱩᱜ ᱠᱟᱱᱟ, ᱡᱟᱦᱟᱸ ᱵᱟᱹᱲᱤᱡ ᱧᱮᱞ ᱠᱟᱛᱮ ᱦᱟᱸᱜ ᱢᱤᱫ ᱵᱟᱨ ᱠᱟᱛᱷᱟ ᱨᱚᱲ ᱜᱮ ᱥᱟᱱᱟ ᱠᱟᱱᱟ, ᱢᱮᱱᱠᱷᱟᱱ ᱯᱩᱨᱟᱹ ᱮᱠᱥᱯᱮᱨᱤᱭᱮᱱᱥ ᱵᱟᱹᱱᱩᱜ ᱛᱮ ᱦᱟᱸᱜ ᱨᱚᱲ ᱫᱚ ᱢᱤᱫ ᱠᱟᱹᱴᱤᱡ ᱵᱷᱩᱞ ᱵᱷᱟᱞ ᱦᱩᱭᱩᱜ ᱠᱟᱱ ᱜᱮᱭᱟ᱾ ᱟᱨ ᱚᱱᱟ ᱠᱷᱟᱹᱛᱤᱨ ᱜᱮ ᱱᱟᱦᱟᱜ ᱢᱚᱡᱽᱵᱩᱨᱤ ᱛᱮ ᱨᱚᱲ ᱦᱩᱭᱩᱜ ᱠᱟᱱᱟ ᱱᱚᱣᱟ ᱥᱳᱥᱟᱞ ᱢᱤᱰᱤᱭᱟ ᱨᱮ᱾ ᱪᱮᱫᱟᱜ ᱥᱮ ᱟᱵᱚ ᱫᱤᱥᱚᱢ ᱫᱩᱱᱤᱭᱟᱹ ᱨᱮ ᱟᱹᱰᱤ ᱟᱭᱢᱟ ᱨᱚᱠᱚᱢ ᱜᱷᱚᱴᱚᱱᱟ ᱦᱩᱭᱩᱜ ᱠᱟᱱᱟ, ᱡᱟᱦᱟᱸ ᱫᱚ ᱱᱟᱦᱟᱜ ᱵᱟᱝ ᱦᱩᱭᱩᱜ ᱨᱮᱱᱟᱜ ᱠᱟᱱᱟ ᱱᱚᱣᱟ ᱥᱳᱥᱟᱞ ᱢᱤᱰᱤᱭᱟ ᱨᱮ ᱥᱮ ᱱᱚᱣᱟ ᱫᱤᱥᱚᱢ ᱫᱩᱱᱤᱭᱟᱹ ᱨᱮ᱾ ᱚᱱᱟ ᱠᱷᱟᱹᱛᱤᱨ ᱛᱮ ᱦᱟᱸᱜ ᱵᱟᱫᱽᱫᱷᱚ ᱛᱮ ᱨᱚᱲ ᱦᱩᱭᱩᱜ ᱠᱟᱱᱟ᱾ ᱛᱟᱨᱯᱚᱨᱮ ᱱᱟᱜ ᱠᱚᱢᱮᱱᱴ ᱵᱚᱱ ᱧᱮᱞ ᱮᱫᱟ ᱦᱟᱸᱜ, ᱪᱮᱫ ᱠᱚ ᱠᱚᱢᱮᱱᱴ ᱠᱟᱜᱼᱟ᱾ ᱚᱱᱟ ᱯᱚᱨᱮ ᱫᱚ ᱱᱟᱦᱟᱜ ᱢᱤᱫᱴᱮᱱᱮ ᱠᱚᱢᱮᱱᱴ ᱠᱟᱜ ᱛᱟᱵᱚᱱᱟ, ᱥᱮᱵᱷᱮᱱ ᱥᱟᱱᱛᱟᱞᱤ ᱥᱚᱝ᱾ ᱥᱮᱵᱷᱮᱱ ᱥᱟᱱᱛᱟᱞᱤ ᱥᱚᱝ ᱮ ᱠᱚᱢᱮᱱᱴ ᱠᱟᱜᱼᱟ, ᱫᱮ ᱯᱚᱨᱟᱭᱱᱤ ᱵᱤᱴᱤ ᱫᱚ ᱨᱤᱥᱤᱵᱷ ᱮ ᱠᱟᱱᱟ ᱞᱚᱵᱚ, ᱱᱤᱡᱮ ᱨᱚᱲ ᱟᱠᱟᱜᱼᱟ᱾ ᱛᱚ ᱱᱩᱭ ᱫᱚ ᱱᱟᱦᱟᱜ ᱟᱭᱢᱟ ᱵᱷᱟᱹᱞᱤ ᱠᱚᱢᱮᱱᱴ ᱠᱟᱜᱼᱟᱭ ᱥᱮ ᱟᱭᱢᱟ ᱱᱟᱯᱟᱭᱮ ᱠᱚᱢᱮᱱᱴ ᱠᱟᱜᱼᱟ, ᱡᱮ ᱱᱩᱭ ᱫᱚ ᱱᱟᱦᱟᱜ ᱮ ᱢᱮᱱᱮᱜᱼᱟ ᱡᱮ ᱞᱚᱵᱚ ᱫᱚ ᱱᱟᱦᱟᱜ ᱱᱤᱡᱮ ᱢᱮᱱ ᱠᱟᱜᱼᱟᱭ, ᱯᱚᱨᱟᱭᱱᱤ ᱵᱤᱴᱤ ᱡᱟᱦᱟᱸᱭ ᱟᱡ ᱟᱹᱠᱤᱱ ᱨᱮᱱ ᱜᱤᱫᱽᱨᱟᱹ, ᱩᱱᱤ ᱫᱚ ᱱᱟᱦᱟᱜ ᱮ ᱨᱤᱥᱤᱵᱷ ᱮ ᱠᱟᱱ ᱜᱮᱭᱟ, ᱢᱮᱱ ᱫᱚ ᱱᱟᱦᱟᱜ ᱟᱯᱱᱟᱨᱮ ᱠᱟᱱ ᱜᱮᱭᱟ ᱩᱱᱤ ᱜᱤᱫᱽᱨᱟᱹ ᱴᱟᱜ ᱫᱚ᱾ ᱛᱚ ᱟᱭᱢᱟ ᱥᱟᱨᱦᱟᱣ, ᱥᱮᱵᱷᱮᱱ ᱥᱟᱱᱛᱟᱞᱤ ᱥᱚᱝ᱾ ᱤᱱᱟᱹ ᱛᱟᱭᱱᱚᱢ ᱮ ᱠᱚᱢᱮᱱᱴ ᱠᱟᱜ ᱛᱟᱵᱚᱱᱟ @ᱦᱮᱢᱞᱟᱞ ᱢᱩᱨᱢᱩ᱾ ᱱᱩᱭ ᱦᱟᱸᱜ ᱮ ᱠᱚᱢᱮᱱᱴ ᱠᱟᱫᱟ, ᱞᱚᱵᱟ ᱦᱟᱸᱥᱫᱟᱜ ᱫᱚ 10 ᱵᱚᱪᱷᱚᱨ ᱚᱠᱟᱨᱮ ᱪᱮᱫ ᱮ ᱪᱤᱠᱟᱹᱭᱮᱫ ᱛᱟᱦᱮᱱᱟ? ᱛᱚ ᱜᱟᱛᱮ ᱠᱚ, ᱱᱩᱭ ᱫᱚ ᱱᱟᱦᱟᱜ ᱟᱭᱢᱟ ᱰᱮᱧᱡᱟᱨ ᱜᱮ ᱠᱚᱢᱮᱱᱴ ᱠᱟᱜᱼᱟᱭ, ᱡᱟᱦᱟᱸ ᱫᱚ ᱱᱟᱦᱟᱜ ᱢᱮᱱᱫᱟ, ᱞᱚᱵᱟ ᱦᱟᱸᱥᱫᱟ ᱫᱚ 10 ᱵᱚᱪᱷᱚᱨ ᱚᱠᱟᱨᱮ ᱪᱮᱫ ᱮ ᱪᱤᱠᱟᱹᱭᱮᱫ ᱛᱟᱦᱮᱱᱟ? ᱛᱚ ᱱᱩᱭ ᱤᱧ ᱠᱟᱹᱴᱤᱡ ᱨᱤᱯᱞᱟᱭ ᱤᱧ ᱮᱢᱟᱭᱟ᱾ ᱦᱮᱢᱞᱟᱞ ᱢᱩᱨᱢᱩ ᱜᱚᱢᱠᱮ, ᱞᱚᱵᱟ ᱦᱟᱸᱥᱫᱟ ᱫᱚ ᱡᱟᱦᱟᱸ ᱨᱮᱜᱮ ᱛᱟᱦᱮᱸ ᱠᱟᱱᱟ, ᱢᱮᱱᱠᱷᱟᱱ ᱩᱱᱤ ᱛᱚ ᱚᱲᱟᱜ ᱫᱩᱣᱟᱹᱨ ᱛᱚ ᱱᱟᱦᱟᱜ ᱵᱟᱭ ᱤᱫᱤ ᱞᱮᱫᱟ᱾ ᱩᱱᱠᱩ ᱚᱲᱟᱜ ᱨᱮᱛᱚ ᱦᱚᱲ ᱠᱚ ᱛᱟᱦᱮᱸ ᱠᱟᱱᱟ, ᱞᱚᱵᱟ ᱟᱡ ᱟᱭᱳ ᱛᱟᱦᱮᱸ ᱠᱟᱱᱟ, ᱟᱨᱚ ᱚᱠᱚᱭ ᱠᱚ ᱦᱮᱱᱟᱜ ᱠᱚᱣᱟ ᱡᱟᱦᱟᱸᱭ ᱚᱲᱟᱜ ᱨᱮ, ᱩᱱᱠᱩ ᱠᱚᱛᱚ ᱠᱚ ᱛᱟᱦᱮᱸ ᱠᱟᱱᱟ, ᱩᱱᱠᱩ ᱠᱚ ᱥᱟᱶᱛᱮ ᱩᱱᱠᱩ ᱚᱲᱟᱜ ᱨᱮ ᱛᱟᱦᱮᱸ ᱠᱚᱜ ᱠᱮᱭᱟ᱾ ᱢᱮᱱᱠᱷᱟᱱ ᱞᱚᱵᱟ ᱦᱟᱸᱥᱫᱟ ᱡᱚᱠᱷᱚᱱ 10 ᱵᱚᱪᱷᱚᱨ ᱵᱟᱭ ᱛᱟᱦᱮᱸ ᱠᱟᱱᱟ, ᱛᱚ ᱢᱟᱫᱷᱚ ᱦᱟᱸᱥᱫᱟ ᱫᱚ ᱪᱮᱫᱟᱜ ᱟᱡ ᱵᱟᱵᱟ ᱚᱲᱟᱜ ᱨᱮ 10 ᱵᱚᱪᱷᱚᱨ ᱛᱟᱦᱮᱸᱭᱮᱱᱟ? ᱞᱚᱵᱟ ᱦᱟᱸᱥᱫᱟ ᱚᱲᱟᱜ ᱨᱮᱫᱚ ᱪᱮᱫᱟᱜ ᱵᱟᱭ ᱛᱟᱦᱮᱸ ᱫᱟᱲᱮᱭᱟᱫᱟ? ᱪᱮᱫᱟᱜ ᱦᱩᱲᱩᱝ ᱞᱟᱜᱟᱭ ᱠᱟᱱ ᱛᱟᱦᱮᱱᱟᱠᱚ ᱥᱮ ᱪᱮᱫ? ᱟᱪᱪᱷᱟ, ᱚᱱᱟ ᱱᱮᱠᱥᱴ ᱠᱚᱢᱮᱱᱴ ᱵᱚᱱ ᱧᱮᱞᱟ᱾ ᱵᱟᱝᱜᱟᱞᱤ ᱢᱟᱹᱡᱷᱤ ᱥᱮ ᱵᱮᱝᱜᱚᱞᱤ ᱢᱟᱹᱡᱷᱤ, ᱱᱩᱭ ᱠᱚᱢᱮᱱᱴ ᱠᱟᱜ ᱛᱟᱵᱚᱱᱟᱭ, ᱥᱟᱹᱨᱤᱜᱮ ᱵᱚᱭᱦᱟ, ᱟᱢ ᱫᱚ ᱫᱚᱠᱟᱱ ᱫᱩᱣᱟᱹᱨ ᱨᱮ ᱫᱩᱲᱩᱵ ᱠᱟᱛᱮ ᱜᱮ ᱵᱤᱪᱟᱹᱨ ᱠᱚᱫᱚᱢ ᱦᱤᱲᱤᱧ ᱪᱟᱵᱟ ᱠᱮᱫᱟ᱾ ᱢᱮᱱᱫᱟ, ᱡᱟᱦᱟᱱᱟᱜ ᱢᱤᱫᱴᱟᱝ ᱜᱮ ᱠᱟᱹᱢᱤ ᱛᱟᱵᱚᱱ ᱢᱮ, ᱜᱩᱴᱠᱟ ᱟᱨ ᱥᱤᱜᱨᱮᱴ ᱜᱮ ᱟᱹᱠᱷᱨᱤᱧ ᱢᱮ, ᱟᱨ ᱵᱟᱝᱠᱷᱟᱱ ᱤᱭᱩᱴᱤᱭᱩᱵᱽ ᱜᱮ ᱵᱮᱱᱟᱣ ᱢᱮ, ᱵᱟᱱᱟᱨ ᱢᱤᱫ ᱫᱷᱟᱣ ᱛᱮᱫᱚ ᱵᱟᱝ ᱜᱟᱱᱚᱜ ᱠᱟᱱᱟ ᱵᱚᱭᱦᱟ᱾ ᱛᱚ ᱱᱩᱭ ᱫᱚ ᱟᱹᱰᱤ ᱱᱟᱯᱟᱭ ᱜᱮ ᱠᱚᱢᱮᱱᱴ ᱠᱟᱜᱼᱟᱭ᱾ ᱛᱚ ᱵᱚᱭᱦᱟ, ᱵᱟᱱᱟᱨ ᱜᱮ ᱠᱟᱹᱢᱤ ᱥᱟᱱᱟ ᱠᱟᱱᱟ, ᱪᱮᱫᱟᱜ ᱥᱮ ᱵᱟᱱᱟᱨ ᱨᱮᱜᱮ ᱫᱷᱮᱭᱟᱱ ᱮᱢᱟᱜ ᱦᱩᱭᱩᱜᱼᱟ᱾ ᱪᱮᱫᱟᱜ ᱥᱮ ᱤᱧ ᱢᱟ ᱢᱤᱫᱴᱮᱱ ᱟᱭᱢᱟ ᱨᱮᱸᱜᱮᱡ ᱚᱲᱟᱜ ᱨᱮᱱ ᱜᱤᱫᱽᱨᱟᱹ, ᱚᱱᱟ ᱠᱟᱭᱛᱮ ᱥᱳᱥᱟᱞ ᱢᱤᱰᱤᱭᱟ ᱨᱮ ᱠᱟᱹᱢᱤ ᱠᱟᱛᱮ ᱜᱮ ᱦᱟᱸᱜ ᱯᱩᱨᱟᱹ ᱟᱭ ᱚᱨᱡᱚᱱ ᱦᱩᱭᱩᱜ ᱠᱟᱱᱟ, ᱤᱱᱠᱟᱹᱱᱟᱜ ᱦᱚᱸ ᱵᱟᱝ ᱦᱩᱭᱩᱜ ᱠᱟᱱᱟ, ᱥᱮ ᱫᱚᱠᱟᱱ ᱨᱮ ᱫᱩᱲᱩᱵ ᱠᱟᱛᱮ ᱦᱚᱸ ᱯᱩᱨᱟᱹ ᱟᱭ ᱚᱨᱡᱚᱱ ᱦᱩᱭᱩᱜ ᱠᱟᱱᱟ, ᱱᱚᱝᱠᱟᱱᱟᱜ ᱦᱚᱸ ᱠᱟᱹᱢᱤ ᱵᱟᱝ ᱦᱩᱭᱩᱜ ᱠᱟᱱᱟ᱾ ᱟᱨ ᱥᱳᱥᱟᱞ ᱢᱤᱰᱤᱭᱟ ᱨᱮᱫᱚ ᱡᱚᱨᱩᱨ ᱠᱟᱹᱢᱤ ᱦᱩᱭᱩᱜ ᱠᱟᱱᱟ, ᱪᱮᱫᱟᱜ ᱥᱮ ᱟᱵᱚᱣᱟᱜ ᱫᱤᱥᱚᱢ ᱫᱩᱱᱤᱭᱟᱹ ᱨᱮ ᱟᱭᱢᱟ ᱨᱚᱠᱚᱢ ᱜᱷᱚᱴᱚᱱᱟ ᱦᱩᱭᱩᱜ ᱠᱟᱱᱟ, ᱡᱟᱦᱟᱸ ᱫᱚ ᱱᱟᱜ ᱵᱟᱝ ᱦᱩᱭᱩᱜ ᱪᱟᱹᱦᱤ ᱠᱟᱱᱟ ᱟᱵᱚᱣᱟᱜ ᱥᱚᱢᱟᱡᱽ ᱨᱮ ᱥᱮ ᱟᱵᱚᱣᱟᱜ ᱫᱤᱥᱚᱢ ᱨᱮ᱾ ᱚᱱᱠᱟᱱᱟᱜ ᱡᱟᱦᱟᱸᱭ ᱠᱚ ᱠᱟᱹᱢᱤᱭᱮᱫ ᱛᱟᱵᱚᱱᱟ, ᱩᱱᱠᱩ ᱵᱟᱠᱷᱨᱟ ᱫᱚ ᱢᱤᱫ ᱵᱟᱨ ᱨᱚᱲ ᱜᱮ ᱦᱩᱭᱩᱜ ᱠᱟᱱᱟ ᱵᱟᱫᱽᱫᱷᱚ ᱥᱮ ᱢᱚᱡᱽᱵᱩᱨᱤ ᱛᱮ, ᱚᱱᱟ ᱠᱷᱟᱹᱛᱤᱨ ᱛᱮᱜᱮ ᱱᱟᱦᱟᱜ ᱱᱚᱣᱟ ᱥᱳᱥᱟᱞ ᱢᱤᱰᱤᱭᱟ ᱨᱮᱫᱚ ᱠᱟᱹᱢᱤ ᱦᱩᱭᱩᱜ ᱠᱟᱱᱟ᱾ ᱵᱟᱹᱠᱤ ᱱᱮᱠᱥᱴ ᱠᱚᱢᱮᱱᱴ ᱵᱚᱱ ᱧᱮᱞᱟ᱾ @ᱠᱷᱮᱞᱟ ᱢᱳᱦᱚᱱ ᱢᱟᱨᱟᱱᱰᱤ ᱠᱚᱢᱮᱱᱴ ᱠᱟᱜ ᱛᱟᱵᱚᱱᱟᱭ, ᱢᱮᱱᱫᱟᱭ, "ᱞᱮᱞᱦᱟ ᱤᱭᱩᱴᱩᱵᱟᱨ ᱠᱟᱱᱟᱵᱤᱱ᱾" ᱟᱭᱢᱟ ᱥᱟᱨᱦᱟᱣ ᱱᱚᱣᱟ ᱠᱚᱢᱮᱱᱴ ᱞᱟᱹᱜᱤᱫ ᱛᱮ᱾ ᱞᱮᱞᱦᱟ ᱫᱚ ᱱᱟᱦᱟᱜ ᱞᱤᱧ ᱞᱮᱞᱦᱟ ᱜᱮᱭᱟ, ᱮᱱᱦᱚᱸ ᱞᱤᱧ ᱪᱮᱥᱴᱟᱭᱮᱫᱟ ᱡᱟᱦᱟᱸ ᱞᱮᱠᱟ ᱛᱮᱞᱤᱧ ᱵᱩᱫᱽᱫᱷᱤ ᱞᱟᱹᱜᱤᱫᱚᱜ ᱠᱟᱱᱟ᱾ ᱛᱚ ᱵᱩᱫᱽᱫᱷᱤ ᱞᱟᱹᱜᱤᱫ ᱛᱮᱱᱟᱜ ᱡᱟᱦᱟᱱᱟᱜ ᱩᱯᱟᱹᱭ ᱮᱢᱟᱞᱤᱧ ᱛᱟᱵᱚᱱ ᱯᱮ, ᱱᱚᱣᱟ ᱠᱚᱜᱮ ᱱᱟᱦᱟᱜ ᱟᱯᱮ ᱴᱷᱮᱱ ᱞᱤᱧ ᱟᱥᱚᱜ ᱠᱟᱱᱟ ᱠᱚᱢᱮᱱᱴ ᱢᱟᱫᱽᱫᱷᱚᱢ ᱛᱮ᱾ ᱤᱱᱟᱹ ᱛᱟᱭᱱᱚᱢ ᱠᱚ ᱠᱚᱢᱮᱱᱴ ᱟᱠᱟᱫ ᱛᱟᱵᱚᱱᱟ ᱮᱠᱥᱳᱱᱟ ᱵᱮᱥᱨᱟ, @ᱮᱠᱥᱳᱱᱟ ᱵᱮᱥᱨᱟ 2835, ᱱᱩᱭ ᱠᱚᱢᱮᱱᱴ ᱟᱠᱟᱫ ᱛᱟᱵᱚᱱᱟ, "ᱡᱮᱦᱮᱛᱩ ᱛᱤᱨᱮ ᱢᱮᱲᱦᱮᱫ ᱥᱟᱠᱟᱢ ᱛᱟᱦᱮᱸ ᱠᱟᱱᱟ ᱠᱷᱟᱱ", ᱢᱮᱱᱫᱚ ᱞᱚᱵᱚ ᱤᱡ ᱜᱮ ᱛᱟᱦᱮᱸ ᱠᱟᱱᱟ᱾ ᱱᱩᱭ ᱫᱚ ᱠᱚᱢᱮᱱᱴ ᱟᱠᱟᱫ ᱛᱟᱵᱚᱱᱟ ᱡᱮ, ᱢᱮᱱᱫᱟᱭ, ᱢᱟᱫᱚ ᱦᱟᱸᱥᱫᱟᱣᱟᱜ ᱛᱤᱨᱮ ᱢᱮᱲᱦᱮᱫ ᱥᱟᱠᱟᱢ ᱛᱟᱦᱮᱸ ᱠᱟᱱᱟ, ᱮᱱᱠᱷᱟᱱ ᱫᱚ ᱢᱮᱱᱫᱟ ᱞᱚᱵᱚ ᱦᱟᱸᱥᱫᱟᱭᱤᱡ ᱜᱮ ᱛᱟᱦᱮᱸ ᱠᱟᱱᱟ᱾ ᱛᱚ ᱱᱩᱭ ᱜᱚᱢᱠᱮᱧ ᱢᱮᱛᱟᱭᱟ, ᱢᱮᱲᱦᱮᱫ ᱥᱟᱠᱟᱢ ᱦᱚᱨᱚᱜ ᱞᱮᱠᱷᱟᱱ ᱥᱮ ᱢᱮᱲᱦᱮᱫ ᱥᱟᱠᱟᱢ ᱦᱚᱨᱚᱜ ᱠᱟᱜ ᱞᱮᱠᱷᱟᱱ ᱜᱮᱛᱚ ᱪᱮᱫ ᱩᱱᱤ ᱨᱮᱱ ᱫᱚ ᱵᱟᱢ ᱛᱟᱦᱮᱱᱟ? ᱪᱮᱫᱟᱜ ᱥᱮ ᱩᱱᱤᱭᱟᱜ ᱦᱚᱸᱛᱚ ᱚᱲᱟᱜ ᱫᱩᱣᱟᱹᱨ ᱨᱮ ᱠᱟᱹᱢᱤ ᱠᱩᱥᱱᱤ ᱟᱭᱢᱟ ᱨᱚᱠᱚᱢ ᱟᱨᱚ ᱵᱮᱯᱟᱨ ᱢᱮᱱᱟᱜ ᱛᱟᱭᱟ᱾ ᱛᱚ ᱩᱱᱤᱭᱟᱜ ᱚᱲᱟᱜ ᱫᱩᱣᱟᱹᱨ ᱨᱮ ᱛᱟᱦᱮᱱ ᱢᱮ᱾ ᱢᱮᱲᱦᱮᱫ ᱥᱟᱠᱟᱢ ᱵᱟᱢ ᱦᱚᱨᱚᱜ ᱠᱟᱜ ᱨᱮᱦᱚᱸ ᱡᱩᱫᱤ ᱩᱱᱤᱭᱟᱜ ᱚᱲᱟᱜ ᱫᱩᱣᱟᱹᱨ ᱨᱮᱢ ᱛᱟᱦᱮᱱᱟ, ᱢᱮᱱᱠᱷᱟᱱ ᱤᱧ ᱢᱟᱱᱟᱣᱟ ᱡᱮ ᱟᱢ ᱫᱚ ᱩᱱᱤ ᱨᱮᱱ ᱠᱟᱱ ᱜᱮᱭᱟᱢ᱾ ᱢᱮᱱᱠᱷᱟᱱ ᱢᱮᱲᱦᱮᱫ ᱥᱟᱠᱟᱢ ᱦᱚᱨᱚᱜ ᱠᱟᱜᱼᱟ ᱟᱨ ᱟᱢ ᱫᱚ ᱚᱠᱟ ᱨᱮᱪᱚᱢ ᱛᱟᱦᱮᱱᱟ, ᱩᱱᱤᱭᱟᱜ ᱵᱟᱝ ᱫᱚ ᱚᱲᱟᱜ ᱮᱢ ᱧᱮᱞᱟ, ᱵᱟᱝ ᱫᱚ ᱫᱩᱣᱟᱹᱨᱮᱢ ᱧᱮᱞᱟ, ᱟᱨ ᱩᱱᱤᱭᱤᱡ ᱫᱚ ᱪᱤᱠᱟᱹᱛᱮ ᱦᱩᱭ ᱫᱟᱲᱮᱭᱟᱜᱼᱟ? ᱵᱟᱹᱠᱤ ᱱᱚᱣᱟ ᱨᱮᱱᱟᱜ ᱦᱚᱸ ᱨᱤᱯᱞᱟᱭ ᱮᱢ ᱛᱟᱵᱚᱱ ᱢᱮ ᱱᱟᱦᱟᱜ᱾ ᱟᱨ ᱱᱚᱰᱮ @ᱚᱱᱩ ᱥᱚᱨᱮᱱᱮ ᱠᱚᱢᱮᱱᱴ ᱠᱟᱜᱼᱟ, ᱢᱮᱱᱫᱟᱭ, "ᱢᱟᱫᱷᱚ ᱫᱚ ᱵᱷᱩᱞ ᱫᱚ ᱵᱟᱹᱱᱩᱜ ᱛᱟᱭ ᱜᱮᱭᱟ, ᱢᱟᱫᱷᱚ ᱫᱚ ᱵᱷᱩᱞ ᱫᱚ ᱵᱟᱹᱱᱩᱜ ᱛᱟᱭ ᱜᱮᱭᱟ, ᱢᱮᱱᱠᱷᱟᱱ ᱪᱤᱠᱟᱹᱛᱮ ᱵᱷᱩᱞ ᱵᱟᱹᱱᱩᱜ ᱛᱟᱭᱟ, ᱚᱱᱟ ᱦᱚᱸ ᱱᱚᱣᱟᱴᱟᱜ ᱠᱚᱢᱮᱱᱴ ᱨᱮ, ᱱᱚᱣᱟᱴᱟᱜ ᱵᱷᱤᱰᱤᱭᱳ ᱨᱮ ᱠᱚᱢᱮᱱᱴ ᱠᱟᱛᱮ ᱞᱟᱹᱭ ᱢᱮ᱾ ᱛᱚ ᱢᱟᱫᱷᱚ ᱫᱚ ᱵᱷᱩᱞ ᱫᱚ ᱵᱟᱹᱱᱩᱜ ᱛᱟᱭᱟ, ᱱᱩᱭ ᱚᱱᱩ ᱥᱚᱨᱮᱱ ᱢᱤᱫᱴᱮᱱ ᱨᱤᱯᱞᱟᱭ ᱮᱢ ᱟᱠᱟᱫᱟ ᱛᱟᱵᱚᱱᱟ᱾ ᱛᱚ ᱚᱠᱚᱭ ᱨᱤᱯᱞᱟᱭ ᱮᱢ ᱟᱠᱟᱫᱟ ᱛᱟᱵᱚᱱᱟ, ᱚᱱᱟ ᱦᱚᱸᱧ ᱞᱟᱹᱭ ᱟᱯᱮ ᱠᱟᱱ ᱛᱟᱵᱚᱱᱟ᱾ @ᱵᱤᱥᱱᱩ ᱦᱟᱸᱥᱫᱟ 840, ᱱᱩᱭ ᱠᱚᱢᱮᱱᱴ ᱨᱤᱯᱞᱟᱭ ᱮᱢ ᱟᱠᱟᱫᱮ ᱛᱟᱵᱚᱱᱟ᱾ ᱱᱚᱣᱟ ᱫᱚ ᱱᱟᱦᱟᱜ ᱯᱩᱨᱟᱹ ᱥᱠᱨᱤᱱ ᱨᱮᱠᱚᱨᱰᱤᱝ ᱮᱢ ᱦᱟᱛᱟᱣ ᱛᱟᱵᱚᱱᱟ, ᱵᱮᱥ ᱠᱟᱛᱮ ᱯᱮ ᱧᱮᱞ ᱛᱟᱵᱚᱱᱟ᱾ ᱡᱩᱫᱤ ᱯᱟᱲᱦᱟᱣ ᱨᱮ ᱛᱷᱚᱲᱟ ᱛᱷᱚᱲᱟᱧ ᱵᱷᱩᱞᱮᱫ ᱠᱟᱱ ᱫᱚ ᱱᱟᱦᱟᱜ᱾ ᱩᱱᱤ ᱫᱚ ᱢᱮᱛᱟᱣ ᱠᱟᱫᱮᱭᱟ, "ᱟᱢ ᱜᱮ ᱫᱚᱦᱚᱭᱮᱢ ᱛᱚᱵᱮ᱾" ᱢᱮᱱᱫᱟ ᱢᱟᱫᱷᱚ ᱦᱟᱸᱥᱫᱟᱜ ᱫᱚ ᱡᱚᱠᱷᱚᱱ ᱵᱷᱩᱞ ᱵᱟᱹᱱᱩᱜ ᱛᱟᱭᱟ, ᱛᱚ ᱩᱱᱤ ᱨᱤᱯᱞᱟᱭ ᱮᱢ ᱠᱟᱫᱮᱭᱟ ᱵᱤᱥᱱᱩ ᱦᱟᱸᱥᱫᱟ ᱡᱮ, "ᱟᱢ ᱜᱮ ᱛᱚᱵᱮ ᱫᱚᱦᱚᱭᱮᱢ᱾" ᱟᱨ ᱵᱟᱹᱠᱤ ᱠᱚᱢᱮᱱᱴ ᱵᱚᱱ ᱧᱮᱞᱟ᱾ ᱱᱚᱰᱮ ᱟᱨᱚ ᱠᱚᱢᱮᱱᱴ ᱠᱟᱜ ᱛᱟᱵᱚᱱᱟ ᱮᱠᱥᱚᱱᱟ ᱵᱮᱥᱨᱟ, ᱡᱟᱦᱟᱸᱭ ᱫᱚ ᱱᱟᱦᱟᱜ ᱞᱟᱦᱟᱛᱮ ᱟᱨᱚᱭ ᱠᱚᱢᱮᱱᱴ ᱞᱮᱫ ᱛᱟᱵᱚᱱᱟ᱾ ᱛᱚ ᱩᱱᱤᱭᱟᱜ ᱠᱚᱢᱮᱱᱴ ᱟᱨᱚ ᱵᱚᱱ ᱧᱮᱞᱟ᱾ ᱢᱮᱱᱟ, "10 ᱵᱚᱨᱥᱚ ᱫᱚ ᱞᱚᱵᱚ ᱚᱠᱟᱨᱮ ᱛᱟᱦᱮᱸ ᱠᱟᱱᱟ ᱟᱨ ᱱᱤᱛᱚᱜ ᱪᱮᱫᱟᱜ ᱥᱟᱠᱟᱢ ᱚᱲᱮᱡ ᱮ ᱢᱮᱱᱮᱜᱼᱟ?" ᱱᱚᱝᱠᱟᱱᱟᱜ ᱮ ᱠᱚᱢᱮᱱᱴ ᱟᱠᱟᱫ ᱛᱟᱵᱚᱱᱟ @ᱮᱠᱥᱚᱱᱟ ᱵᱮᱥᱨᱟ᱾ ᱛᱚ ᱱᱩᱭ ᱨᱤᱯᱞᱟᱭ ᱮᱢ ᱟᱠᱟᱫᱮᱭᱟ ᱠᱚᱢᱮᱱᱴ ᱛᱮᱜᱮ ᱱᱟᱦᱟᱜ ᱟᱵᱚ ᱚᱰᱤᱭᱮᱱᱥ ᱜᱮ ᱚᱠᱟ ᱞᱮᱠᱟᱱᱟᱜ ᱠᱚ ᱞᱟᱲᱦᱟᱭ ᱠᱟᱱᱟ ᱥᱮᱠᱚ ᱡᱷᱚᱜᱽᱲᱟᱜ ᱠᱟᱱᱟ᱾ ᱛᱚ ᱱᱩᱭ 10 ᱵᱚᱨᱥᱚ ᱠᱷᱚᱱ ᱢᱮᱱᱫᱟᱭ ᱞᱚᱵᱚ ᱫᱚ ᱚᱠᱟᱨᱮ ᱛᱟᱦᱮᱸ ᱠᱟᱱᱟ? ᱛᱚ ᱱᱩᱭ ᱨᱤᱯᱞᱟᱭ ᱠᱤᱱ ᱮᱢ ᱟᱠᱟᱫᱮ ᱵᱟᱨᱭᱟ᱾ ᱛᱚ ᱢᱤᱫᱴᱟᱝ ᱡᱟᱦᱟᱸᱭ ᱫᱚ ᱥᱮᱵᱷᱮᱱ ᱥᱟᱱᱛᱟᱞᱤ ᱥᱚᱝ, ᱱᱩᱭ ᱨᱤᱯᱞᱟᱭ ᱮᱢ ᱟᱠᱟᱫᱮᱭᱟ, ᱢᱮᱱᱫᱟᱭ, "ᱢᱟᱫᱷᱚᱵ ᱫᱚ 10 ᱥᱟᱞ ᱫᱚ ᱚᱠᱟᱨᱮ ᱛᱟᱦᱮᱸ ᱠᱟᱱᱟ ᱫᱚᱫᱨᱚ ᱵᱷᱩᱠᱤ?" ᱱᱚᱝᱠᱟ ᱱᱟᱦᱟᱜ ᱩᱱᱤ ᱨᱤᱯᱞᱟᱭ ᱮᱢ ᱟᱠᱟᱫᱮᱭᱟ᱾ ᱛᱚ ᱚᱱᱟ ᱪᱮᱛᱟᱱ ᱨᱮ ᱟᱨᱚ ᱨᱤᱯᱞᱟᱭ ᱮᱢ ᱟᱠᱟᱱᱟ ᱡᱟᱦᱟᱸ ᱫᱚ @ᱮᱠᱥᱚᱱᱟ ᱵᱮᱥᱨᱟ 2835᱾ ᱛᱚ ᱱᱩᱭ ᱟᱨᱚ ᱨᱤᱯᱞᱟᱭ ᱮᱢ ᱠᱟᱛᱮ ᱪᱮᱫ ᱮ ᱨᱚᱲ ᱠᱟᱫᱮᱭᱟ ᱱᱩᱭ? ᱢᱮᱱᱫᱟᱭ, "ᱠᱷᱚᱠᱨᱚ ᱵᱷᱩᱠᱤ, ᱟᱢ ᱫᱚ ᱪᱮᱫ ᱦᱚᱸ ᱵᱟᱢ ᱵᱟᱲᱟᱭᱟ, ᱟᱯᱮ ᱵᱟᱨᱚ ᱵᱤᱫᱷᱩᱣᱟᱹ ᱵᱟᱹᱲᱤᱡ ᱵᱷᱟᱥᱟ ᱜᱮᱯᱮ ᱤᱭᱩᱡᱟ᱾ ᱢᱮᱲᱦᱮᱫ ᱥᱟᱠᱟᱢ ᱫᱚ ᱞᱚᱵᱚᱣᱟᱜ ᱠᱟᱱᱟ ᱟᱨ ᱚᱱᱟ ᱢᱮᱲᱦᱮᱫ ᱥᱟᱠᱟᱢ ᱫᱚ ᱞᱚᱵᱚ ᱜᱮ ᱛᱩᱫ ᱟᱭ ᱟᱨ ᱢᱟᱫᱚ ᱫᱚ ᱵᱟᱭ ᱵᱟᱹᱜᱤᱜ ᱠᱟᱱᱟ ᱫᱟᱭᱟ᱾ ᱞᱚᱵᱚ ᱜᱮ ᱟᱫ ᱟᱠᱟᱱᱟ, ᱟᱫ ᱞᱮᱠᱟ 10 ᱵᱚᱨᱥᱚ ᱟᱫ ᱞᱮᱱᱟ, 10 ᱵᱚᱨᱥᱚ ᱱᱤᱨᱵᱟᱹᱜᱤᱭᱟᱫᱮ ᱛᱟᱦᱮᱱᱟ, ᱢᱮᱱᱫᱟ ᱵᱷᱞᱚᱜ ᱵᱮᱱᱟᱣ ᱵᱟᱦᱟᱱᱟ ᱛᱮ, ᱢᱮᱱᱫᱟ ᱵᱟᱹᱦᱩ ᱵᱟᱹᱜᱤ ᱨᱮᱭᱟᱜ ᱥᱚᱲᱚᱡᱚᱱᱛᱨᱚ ᱵᱮᱱᱟᱣ ᱞᱮᱫᱟ, ᱵᱷᱟᱹᱵᱤ ᱞᱮᱫᱟ ᱵᱷᱞᱚᱜ ᱤᱧ ᱵᱮᱱᱟᱣ ᱠᱷᱟᱱ ᱦᱚᱲ ᱠᱚ ᱠᱩᱥᱤ ᱟᱹᱧᱟ, ᱟᱯᱮ ᱞᱮᱠᱟᱱ ᱟᱱᱫᱷᱟ ᱵᱷᱚᱠᱛᱚ ᱜᱮᱯᱮ ᱠᱩᱥᱤ ᱟᱭᱟ, ᱟᱞᱮ ᱫᱚ ᱵᱮᱥ ᱠᱟᱹᱢᱤ ᱞᱟᱹᱜᱤᱫ ᱞᱮ ᱥᱟᱯᱳᱨᱴ ᱮᱭᱟ, ᱵᱟᱹᱲᱤᱡ ᱠᱟᱹᱢᱤ ᱞᱟᱹᱜᱤᱫ ᱞᱮ ᱵᱤᱨᱳᱫᱷ ᱮᱭᱟ᱾ ᱱᱚᱝᱠᱟᱱᱟᱜ ᱠᱟᱛᱷᱟᱭ ᱨᱚᱲ ᱟᱠᱟᱫ ᱛᱟᱵᱚᱱᱟ ᱡᱟᱦᱟᱸᱭ @ᱮᱠᱥᱚᱱᱟ ᱵᱮᱥᱨᱟ᱾ ᱟᱭᱢᱟ ᱠᱟᱛᱷᱟ, ᱵᱟᱹᱲᱤᱡ ᱠᱟᱹᱢᱤ ᱨᱮᱫᱚ ᱵᱤᱨᱳᱫᱷ ᱜᱮ ᱞᱟᱹᱠᱛᱤ ᱠᱟᱱᱟ ᱟᱨ ᱵᱮᱥ ᱠᱟᱹᱢᱤ ᱨᱮᱫᱚ ᱥᱟᱯᱳᱨᱴ ᱜᱮ ᱠᱟᱱᱟ᱾ ᱢᱮᱱᱠᱷᱟᱱ ᱟᱢ ᱡᱮ ᱱᱟᱦᱟᱜ ᱱᱚᱰᱮᱢ ᱢᱮᱱᱮᱫᱼᱟ 10 ᱵᱚᱨᱥᱚ ᱫᱚ ᱞᱚᱵᱚ ᱵᱟᱦᱨᱮ ᱨᱮ ᱛᱟᱦᱮᱸ ᱠᱟᱱᱟᱭ ᱟᱨ ᱢᱮᱱᱫᱟᱭ ᱵᱷᱞᱚᱜ ᱵᱟᱦᱱᱟ ᱧᱩᱛᱩᱢ ᱛᱮ ᱵᱟᱹᱜᱤᱭᱟᱫᱮ ᱛᱟᱦᱮᱱᱟᱭ, ᱛᱚ ᱟᱢ ᱱᱚᱣᱟ ᱠᱟᱛᱷᱟ ᱢᱮᱱ ᱥᱟᱱᱟᱧ ᱠᱟᱱᱟ, ᱵᱷᱞᱚᱜ ᱵᱮᱱᱟᱣ ᱢᱮᱱᱛᱮ ᱪᱟᱦᱮ ᱡᱟᱦᱟᱱᱟᱜ ᱢᱮᱱᱛᱮ ᱜᱮ ᱟᱡ ᱫᱚ ᱵᱟᱦᱨᱮ ᱨᱮ ᱥᱮᱱ ᱟᱠᱟᱱᱟ᱾ ᱵᱟᱦᱨᱮ ᱨᱮ ᱥᱮᱱ ᱟᱠᱟᱱᱟᱭ 10 ᱵᱚᱨᱥᱚ, ᱛᱚ 10 ᱵᱚᱨᱥᱚ ᱫᱚ ᱩᱱᱠᱩ ᱚᱲᱟᱜ ᱦᱚᱲ ᱫᱚ ᱪᱮᱫ ᱠᱚ ᱪᱤᱠᱟᱹᱭᱮᱫ ᱛᱟᱦᱮᱱᱟ? 10 ᱵᱚᱨᱥᱚ ᱫᱚ ᱩᱱᱤ ᱞᱚᱵᱚ ᱛᱟᱠᱚ ᱚᱲᱟᱜ ᱫᱚ ᱵᱟᱝ ᱠᱚ ᱤᱫᱤ ᱥᱮᱴᱮᱨ ᱦᱚᱴᱚ ᱫᱟᱲᱮᱭᱟᱫᱮᱭᱟ? 10 ᱵᱚᱨᱥᱚ ᱵᱷᱤᱛᱨᱤ ᱨᱮᱫᱚ ᱩᱱᱠᱩ ᱵᱟᱝ ᱠᱚ ᱵᱤᱪᱟᱹᱨ ᱫᱟᱲᱮᱭᱟᱫᱟ? ᱟᱨ 10 ᱵᱚᱨᱥᱚ ᱫᱚ ᱟᱡ ᱵᱟᱵᱟ ᱚᱲᱟᱜ ᱨᱮᱫᱚ ᱢᱟᱫᱚ ᱦᱟᱸᱥᱫᱟ ᱫᱚ ᱪᱮᱫ ᱮ ᱪᱤᱠᱟᱹᱭᱮᱫ ᱛᱟᱦᱮᱱᱟ? ᱱᱚᱣᱟ ᱨᱮᱱᱟᱜ ᱱᱚᱣᱟ ᱵᱷᱤᱰᱤᱭᱳ ᱨᱮ ᱨᱤᱯᱞᱟᱭ ᱮᱢ ᱢᱮ ᱱᱮᱦᱟᱛᱤ᱾ ᱛᱚ ᱱᱚᱜᱼᱚ ᱱᱚᱝᱠᱟ ᱵᱷᱤᱰᱤᱭᱳ ᱛᱟᱦᱮᱸ ᱠᱟᱱᱟ ᱜᱟᱛᱮ ᱠᱚ᱾ ᱛᱚ ᱟᱨ ᱱᱚᱣᱟ ᱠᱚᱢᱮᱱᱴ ᱠᱚ ᱱᱟᱜ ᱯᱟᱲᱦᱟᱣ ᱛᱟᱵᱚᱱ ᱯᱮ, ᱟᱨ ᱡᱟᱦᱟᱸᱭ ᱠᱚᱯᱮ ᱠᱚᱢᱮᱱᱴ ᱠᱟᱜ ᱛᱟᱵᱚᱱᱟ ᱩᱱᱠᱩ ᱠᱚ ᱱᱟᱜ ᱱᱚᱣᱟ ᱵᱷᱤᱰᱤᱭᱳ ᱨᱮ ᱟᱨᱚ ᱨᱤᱯᱞᱟᱭ ᱠᱚᱢᱮᱱᱴ ᱮᱢᱚᱜ ᱛᱟᱵᱚᱱ ᱯᱮ᱾ ᱛᱚ ᱟᱨ ᱵᱮᱥᱤ ᱵᱟᱝ ᱢᱮᱱ ᱠᱟᱛᱮ ᱱᱚᱣᱟ ᱵᱷᱤᱰᱤᱭᱳ ᱫᱚ ᱦᱟᱸᱜ ᱱᱚᱰᱮ ᱜᱮ ᱢᱩᱪᱟᱹᱫ ᱛᱟᱵᱚᱱᱟ᱾ ᱛᱚ ᱢᱩᱪᱟᱹᱫ ᱨᱮ ᱡᱚᱛᱚ ᱠᱚᱜᱮ ᱵᱤᱫᱟᱭ ᱡᱚᱦᱟᱨ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ ᱩᱱᱠᱩ ᱠᱚᱫᱚ ᱱᱟᱜ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾